ᱮᱠᱮᱱ ᱢᱤᱫᱴᱮᱱ ᱜᱮᱠᱚ ᱥᱮᱨᱮᱧᱟ, ᱟᱥᱤᱱᱮ ᱡᱟᱭᱟᱭ ᱛᱮ ᱠᱟᱨᱛᱤᱠᱮ ᱟᱣᱟᱭ ᱛᱮ᱾ ᱢᱤᱫᱴᱮᱱ ᱠᱟᱹᱞᱤ ᱛᱮᱜᱮ ᱡᱤᱱᱤᱥ ᱠᱟᱱᱟ, ᱟᱵᱚᱣᱟᱜ ᱥᱚᱨᱦᱟᱭ ᱨᱮᱱᱟᱜ ᱡᱤᱱᱤᱥ ᱠᱟᱱᱟ᱾ ᱥᱚᱨᱦᱟᱭ ᱨᱮ ᱚᱠᱟ ᱡᱤᱱᱤᱥ ᱥᱮᱨᱮᱧᱚᱜ ᱠᱟᱱᱟ, ᱢᱤᱫᱴᱮᱱ ᱥᱮᱨᱮᱧ ᱨᱮᱦᱚᱸ ᱱᱚᱣᱟ ᱥᱟᱵᱤᱛ ᱟᱹᱧ ᱢᱮ ᱡᱮ ᱵᱚᱞᱮ ᱠᱟᱨᱛᱤᱠ ᱨᱮᱵᱚ ᱥᱚᱨᱦᱟᱭᱚᱜ ᱠᱟᱱ ᱛᱟᱵᱚᱱᱟ᱾ ᱡᱮᱥᱮ ᱡᱟᱦᱟᱸᱭ ᱦᱚᱲ ᱵᱟᱠᱚ ᱢᱮᱱᱟ ᱡᱮ ᱱᱚᱣᱟ ᱫᱚ ᱞᱟᱵᱟᱲ ᱥᱚᱨᱦᱟᱭ ᱠᱟᱱᱟ, ᱥᱟᱹᱨᱤ ᱥᱚᱨᱦᱟᱭ ᱫᱚ ᱦᱟᱱᱟ ᱠᱟᱱᱟ᱾ ᱤᱧ ᱞᱮᱵᱮᱱᱫᱟᱨ ᱥᱚᱨᱮᱱ᱾ ᱛᱚᱵᱮ ᱥᱟᱱᱟᱢ ᱧᱮᱧᱮᱞᱤᱭᱟᱹ ᱠᱚ ᱵᱟᱲᱟᱭ ᱦᱚᱪᱚ ᱠᱚᱣᱟᱹᱧ, ᱛᱮᱦᱮᱧ ᱢᱤᱱᱟᱹᱧᱟ ᱱᱚᱣᱟ ᱯᱟᱛᱷᱟᱨᱜᱟᱢᱟ ᱨᱮᱭᱟᱜ ᱠᱚᱞᱮᱡᱽ ᱨᱮᱭᱟᱜ ᱦᱳᱥᱴᱮᱞ ᱴᱟᱺᱰᱤ ᱠᱟᱱ, ᱟᱨ ᱥᱮ ᱮᱱᱛᱮ ᱱᱚᱣᱟ ᱫᱚ ᱠᱷᱟᱭᱟᱨᱢᱟᱹᱱᱤ ᱯᱷᱮᱰ ᱨᱮ ᱢᱮᱱᱟᱜᱼᱟ᱾ ᱟᱨ ᱱᱚᱣᱟ ᱫᱚ ᱢᱩᱞ ᱟᱨ ᱠᱚᱴᱷᱤᱱ ᱯᱷᱤᱞᱰ ᱠᱚ ᱢᱮᱛᱟᱜ ᱠᱟᱱᱟ᱾ ᱟᱨ ᱱᱚᱰᱮ ᱢᱮᱛᱟᱜ ᱢᱮ ᱦᱟᱯᱲᱟᱢ ᱟᱠᱷᱲᱟ ᱟᱹᱨᱤᱪᱟᱹᱞᱤ ᱵᱟᱧᱪᱟᱣ ᱴᱨᱟᱥᱴ ᱦᱚᱛᱮᱛᱮ ᱢᱤᱫ ᱠᱟᱨᱭᱚᱠᱨᱚᱢ ᱦᱩᱭᱩᱜ ᱠᱟᱱᱟ, ᱵᱚᱞᱮ ᱟᱵᱚ ᱠᱚᱣᱟᱜ ᱟᱹᱨᱤᱪᱟᱹᱞᱤ ᱪᱮᱫ ᱞᱮᱠᱟᱛᱮ ᱵᱟᱧᱪᱟᱣ ᱛᱟᱦᱮᱱᱟ, ᱟᱵᱚ ᱪᱮᱫ ᱞᱮᱠᱟ ᱥᱟᱢᱟᱡᱤᱠ ᱟᱨᱛᱷᱤᱠ ᱨᱩᱯ ᱛᱮᱵᱚᱱ ᱞᱟᱦᱟᱜᱼᱟ ᱮᱴᱟᱜ ᱡᱟᱹᱛ ᱞᱮᱠᱟ, ᱚᱱᱟ ᱠᱚ ᱵᱟᱵᱚᱫ ᱱᱚᱰᱮ ᱜᱟᱞᱚᱪ ᱦᱩᱭᱩᱜ ᱠᱟᱱᱟ᱾ ᱟᱨ ᱱᱤᱛ ᱤᱧ ᱧᱟᱢ ᱟᱠᱟᱫᱮᱭᱟ ᱥᱩᱱᱤᱞ ᱦᱮᱢᱵᱨᱚᱢ, ᱠᱟᱨᱟᱢ ᱜᱩᱨᱩ, ᱩᱱᱤ ᱠᱟᱯᱷᱤ ᱯᱨᱚᱥᱤᱫᱷ ᱠᱟᱨᱟᱢ ᱜᱩᱨᱩ ᱠᱟᱱᱟᱭ᱾ ᱟᱨ ᱱᱩᱭ ᱫᱚ ᱥᱤᱢᱲᱟᱹ ᱵᱳᱣᱟᱨᱤᱡᱳᱨ ᱠᱷᱚᱱ ᱮ ᱵᱤᱞᱚᱝ ᱮᱫᱟ᱾ ᱟᱨ ᱱᱩᱭ ᱴᱷᱮᱱ ᱵᱚᱱ ᱵᱟᱰᱟᱭᱟ ᱵᱚᱞᱮ ᱛᱮᱦᱮᱧ ᱥᱚᱨᱦᱟᱭ ᱵᱟᱵᱚᱫ ᱟᱹᱰᱤ ᱛᱮ, ᱟᱫᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱩᱫᱤ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮᱭᱟ ᱯᱮ, ᱛᱚ ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱷᱟᱱᱴᱤ ᱪᱤᱱᱦᱟᱹ ᱦᱚᱸ ᱫᱟᱵᱟᱣ ᱯᱮ, ᱛᱟᱠᱤ ᱵᱚᱞᱮ ᱱᱚᱜᱼᱚ ᱱᱚᱝᱠᱟ ᱜᱮ ᱢᱚᱡᱽ ᱢᱚᱡᱽ ᱵᱷᱤᱰᱤᱭᱳ ᱨᱮᱭᱟᱜ ᱱᱳᱴᱤᱯᱷᱤᱠᱮᱥᱚᱱ ᱟᱯᱮ ᱯᱮ ᱧᱟᱢ ᱫᱟᱲᱮᱭᱟᱜ ᱢᱟ᱾ ᱛᱚᱵᱮ ᱫᱟᱫᱟ, ᱯᱟᱹᱦᱤᱞ ᱫᱚ ᱡᱚᱛᱚ ᱠᱷᱚᱱ ᱢᱟᱲᱟᱝ ᱨᱮ ᱡᱚᱦᱟᱨ᱾ ᱦᱮᱸ, ᱡᱚᱦᱟᱨ, ᱥᱚᱨᱦᱟᱭ ᱡᱚᱦᱟᱨ᱾ ᱢᱮᱱ ᱛᱟᱞᱟᱝᱟ, ᱟᱞᱟᱝ ᱞᱟᱝ ᱜᱟᱞᱢᱟᱨᱟᱣᱟ ᱱᱤᱛᱚᱜ ᱥᱚᱨᱦᱟᱭ ᱵᱟᱵᱚᱫ ᱛᱮ᱾ ᱟᱫᱚ ᱵᱚᱞᱮ ᱥᱚᱨᱦᱟᱭ ᱢᱟ ᱮᱱᱛᱮᱫ ᱥᱚᱨᱦᱟᱭ ᱪᱟᱸᱫᱳ ᱨᱮᱠᱚ ᱢᱟᱱᱟᱣᱟ᱾ ᱟᱫᱚ ᱟᱵᱚ ᱱᱚᱣᱟ ᱥᱟᱱᱛᱟᱞ ᱯᱟᱨᱜᱟᱱᱟ ᱨᱮ ᱡᱟᱱᱩᱣᱟᱨᱤ ᱨᱮ ᱥᱮ ᱱᱚᱣᱟ ᱯᱩᱥ ᱪᱟᱸᱫᱳ ᱨᱮᱫᱚ ᱪᱤᱠᱟᱛᱮ ᱦᱮᱡ ᱮᱱᱟ ᱥᱚᱨᱦᱟᱭ? ᱟᱫᱚ ᱱᱚᱣᱟ ᱵᱟᱨᱮ ᱛᱮᱫᱚ ᱱᱤᱭᱟᱹᱜᱤᱧ ᱢᱮᱱ ᱠᱮᱭᱟ, ᱟᱵᱚᱨᱮᱱ ᱚᱱᱚᱞᱤᱭᱟᱹ ᱯᱟᱥᱴᱟ ᱦᱚᱸ ᱭᱟ ᱜᱩᱨᱩ ᱯᱩᱨᱠᱷᱟᱹ ᱦᱚᱸ ᱱᱚᱣᱟ ᱵᱟᱝ ᱠᱚ ᱵᱩᱡᱽ ᱟᱠᱟᱫᱟ ᱡᱮ ᱟᱵᱚ ᱫᱚ ᱢᱤᱫ ᱫᱤᱱ ᱭᱟ ᱢᱤᱫ ᱪᱟᱸᱫᱳ ᱨᱮᱱᱟᱜ ᱠᱟᱛᱷᱟ ᱫᱚ ᱵᱟᱝ ᱠᱟᱱᱟ᱾ ᱡᱮᱭᱥᱮ ᱯᱩᱥ ᱵᱚᱞᱚᱭᱮᱱᱟ ᱛᱚ ᱢᱟᱜᱽ ᱨᱮᱱᱟᱜ ᱢᱟᱜᱽ ᱯᱩᱡᱟᱹ, ᱯᱩᱥ ᱵᱟᱫ ᱢᱟᱜᱽ, ᱤᱱᱟᱹ ᱵᱟᱫ ᱨᱮ ᱯᱷᱟᱹᱜᱩᱱ, ᱢᱚᱛᱞᱚᱵ ᱯᱷᱟᱹᱜᱩᱱ ᱵᱚᱞᱚᱭᱮᱱ ᱠᱷᱟᱱ ᱯᱷᱟᱹᱜᱩᱱ ᱛᱟᱞᱟ ᱵᱷᱤᱛᱨᱤ ᱨᱮᱠᱚ ᱯᱚᱨᱚᱵᱚᱜᱼᱟ᱾ ᱤᱱᱟᱹ ᱵᱟᱫ ᱯᱷᱟᱹᱜᱩᱱ ᱯᱟᱨᱚᱢ ᱞᱮᱱᱠᱷᱟᱱ ᱪᱟᱹᱛ ᱦᱮᱡ ᱮᱱᱟ, ᱚᱱᱛᱮ ᱫᱚ ᱫᱚᱝ ᱮᱱᱮᱡ ᱨᱮᱱᱟᱜ ᱠᱟᱛᱷᱟ ᱦᱮᱡ ᱮᱱᱟ᱾ ᱤᱱᱟᱹ ᱵᱟᱫ ᱨᱮ ᱫᱟᱸᱥᱟᱭ ᱪᱟᱸᱫᱳ ᱵᱚᱞᱚᱜ ᱠᱟᱱᱟ, ᱛᱚ ᱫᱟᱸᱥᱟᱭ ᱵᱚᱸᱜᱟ ᱨᱮᱱᱟᱜ ᱠᱟᱛᱷᱟ ᱨᱟᱠᱟᱵᱚᱜ ᱠᱟᱱᱟ᱾ ᱟᱫᱚ ᱟᱵᱚ ᱫᱚ ᱟᱹᱥᱤᱱ ᱪᱟᱸᱫᱚ ᱫᱷᱟᱹᱨᱤᱡ ᱫᱟᱸᱥᱟᱭ ᱠᱚ ᱥᱮᱨᱮᱧᱟ, ᱟᱨ ᱠᱟᱨᱛᱤᱠ ᱪᱟᱸᱫᱚ ᱠᱷᱚᱱ ᱫᱚ ᱟᱵᱚᱣᱟᱜ ᱫᱚ ᱥᱚᱨᱦᱟᱭ ᱪᱟᱸᱫᱚ᱾ ᱚᱱᱟ ᱤᱭᱟᱹ ᱛᱮᱠᱚ ᱢᱮᱱ ᱠᱟᱫᱟ, ᱡᱩᱫᱤ ᱫᱮᱵᱤ ᱠᱚᱨᱮ ᱥᱚᱨᱦᱟᱭᱮᱢ ᱥᱮᱨᱮᱧ ᱠᱷᱟᱡ ᱠᱚ ᱢᱮᱱᱟ ᱢᱚᱪᱟ ᱜᱷᱟᱜᱟᱣᱟ᱾ ᱟᱫᱚ ᱠᱟᱨᱛᱤᱠ ᱪᱟᱸᱫᱚ ᱠᱷᱚᱱ ᱯᱩᱥ ᱪᱟᱸᱫᱚ ᱫᱷᱟᱹᱨᱤᱡ ᱫᱚ ᱟᱵᱚᱣᱟᱜ ᱜᱤᱱᱛᱤ ᱫᱚ ᱥᱚᱨᱦᱟᱭ ᱪᱟᱸᱫᱚ᱾ ᱟᱫᱚ ᱮᱴᱟᱜ ᱠᱚ ᱟᱵᱚ ᱦᱚᱸᱵᱚ ᱦᱤᱥᱟᱹᱣ ᱟᱠᱟᱱᱟ᱾ ᱟᱫᱚᱢ ᱠᱚᱫᱚ ᱮᱴᱟᱜ ᱡᱟᱹᱛᱟᱜ ᱧᱮᱞᱛᱮ ᱠᱟᱹᱞᱤ ᱨᱮ ᱯᱚᱨᱚᱵᱽ ᱠᱚ ᱮᱦᱚᱵᱟ᱾ ᱟᱵᱚᱣᱟᱜ ᱥᱚᱨᱦᱟᱭ ᱥᱮᱨᱮᱧ ᱨᱮᱱᱟᱜ ᱠᱟᱛᱷᱟ ᱢᱤᱢᱤᱫ ᱜᱚᱴᱮᱱ ᱠᱟᱹᱞᱤᱢ ᱧᱮᱞ ᱞᱮᱠᱷᱟᱱ ᱡᱮ ᱵᱚᱞᱮ ᱠᱟᱛᱮᱭ ᱜᱮ ᱵᱟᱝ ᱠᱟᱱᱟ ᱡᱮ ᱠᱟᱨᱛᱤᱠ ᱨᱮᱢ ᱥᱚᱨᱦᱟᱭᱚᱜᱼᱟ᱾ ᱪᱮᱫᱟᱜ ᱡᱮ ᱟᱵᱚ ᱫᱚ ᱦᱩᱲᱩ ᱵᱤᱞᱤᱜᱼᱟ, ᱛᱚᱵ ᱟᱹᱱᱤᱡ ᱜᱮ ᱥᱚᱨᱦᱟᱭ ᱨᱮᱱᱟᱜ ᱠᱟᱛᱷᱟ ᱢᱮᱱᱟᱜᱼᱟ᱾ ᱤᱧ ᱢᱮᱱᱟ, ᱡᱩᱫᱤ ᱠᱟᱨᱛᱤᱠ ᱨᱮᱢ ᱥᱚᱨᱦᱟᱭᱮᱱ ᱠᱷᱟᱡ ᱫᱚ ᱡᱟᱱᱛᱷᱟᱲ ᱫᱚ ᱛᱤᱨᱮᱢ ᱯᱩᱡᱟᱹᱭᱟ? ᱟᱨ ᱡᱟᱱᱛᱷᱟᱲ ᱫᱚ ᱦᱩᱲᱩ ᱵᱤᱞᱤ ᱠᱟᱛᱮ ᱠᱚ ᱯᱩᱡᱟᱹᱭᱟ᱾ ᱡᱟᱱᱛᱷᱟᱲᱮᱢ ᱯᱩᱡᱟᱹ ᱞᱟᱦᱟᱭᱟ, ᱦᱩᱲᱩᱢ ᱱᱟᱹᱣᱟᱹᱭᱟ, ᱛᱚᱵ ᱟᱹᱱᱤᱡ ᱜᱮ ᱥᱚᱨᱦᱟᱭ ᱨᱮᱱᱟᱜ ᱠᱟᱛᱷᱟ᱾ ᱚᱱᱟ ᱤᱭᱟᱹᱛᱮ ᱚᱠᱟ ᱵᱷᱟᱣᱱᱟ ᱢᱮᱱᱟᱜ ᱟᱵᱚ ᱛᱟᱞᱟᱨᱮ, ᱵᱟᱝ ᱥᱟᱹᱨᱤ ᱥᱚᱨᱦᱟᱭ ᱫᱚ ᱵᱚᱞᱮ ᱠᱟᱹᱞᱤ ᱨᱮᱜᱮ, ᱠᱟᱨᱛᱤᱠ ᱨᱮᱜᱮ, ᱚᱱᱟ ᱫᱚ ᱵᱟᱝ ᱥᱟᱹᱦᱤ᱾ ᱟᱫᱚ ᱟᱭᱢᱟ ᱦᱚᱲ ᱢᱟᱠᱚ ᱢᱮᱱᱟ ᱵᱚᱞᱮ ᱯᱟᱹᱦᱤᱞ ᱥᱤᱫᱚ ᱠᱟᱹᱱᱦᱩ ᱦᱩᱞ ᱚᱠᱛᱮ ᱢᱟᱨᱥᱟᱞ ᱞᱚ ᱞᱟᱹᱜᱩ ᱞᱮᱱᱛᱮ ᱩᱱ ᱡᱚᱠᱷᱚᱱ ᱟᱵᱚ ᱥᱚᱨᱦᱟᱭ ᱯᱚᱨᱚᱵᱽ ᱵᱟᱵᱚᱱ ᱢᱟᱱᱟᱣ ᱫᱟᱲᱮᱭᱟᱜ ᱛᱮ ᱵᱚᱞᱮ ᱱᱚᱣᱟ ᱱᱤᱛᱚᱜ ᱫᱚ ᱡᱟᱱᱩᱣᱟᱨᱤ ᱥᱮᱫ ᱵᱚᱱ ᱢᱟᱱᱟᱣ ᱵᱚᱱ ᱦᱮᱡ ᱟᱠᱟᱱᱟ᱾ ᱟᱨ ᱫᱚᱥᱟᱨ ᱱᱚᱣᱟ ᱦᱚᱸᱠᱚ ᱢᱮᱱᱟ ᱵᱚᱞᱮ ᱩᱱ ᱡᱚᱠᱷᱟᱡ ᱫᱚ ᱮᱱᱛᱮ ᱟᱹᱰᱤ ᱨᱮᱸᱜᱮᱡ ᱵᱚᱱ ᱛᱟᱦᱮᱸ ᱠᱟᱱᱟ᱾ ᱟᱨ ᱥᱚᱨᱦᱟᱭ ᱨᱮᱢᱟ ᱟᱵᱚ ᱢᱟ ᱮᱱᱛᱮ ᱫᱟᱹᱭ, ᱛᱮᱧᱟᱝ, ᱱᱟᱱᱟ, ᱠᱩᱢᱟᱹᱝ ᱥᱮ ᱵᱷᱟᱹᱜᱽᱱᱟᱹ ᱵᱷᱟᱹᱜᱽᱱᱤ ᱠᱚᱵᱚᱱ ᱱᱮᱣᱛᱟ ᱟᱹᱜᱩ ᱠᱚᱣᱟ᱾ ᱟᱫᱚ ᱮᱱᱛᱮ ᱟᱢ ᱚᱲᱟᱜ ᱨᱮ ᱡᱚᱢ ᱜᱮ ᱵᱟᱝ ᱠᱷᱟᱡ ᱫᱚ ᱮᱴᱟᱜ ᱦᱚᱲ ᱫᱚ ᱚᱠᱟ ᱠᱷᱚᱱ ᱡᱚᱢ ᱦᱚᱪᱚᱭᱮᱭᱟ? ᱯᱮᱲᱟ ᱯᱟᱹᱨᱵᱷᱟᱹ ᱚᱠᱟ ᱠᱷᱚᱱ ᱡᱚᱢ ᱦᱚᱪᱚᱭᱮᱭᱟ? ᱟᱨ ᱚᱱᱟ ᱤᱭᱟᱹᱛᱮ ᱯᱟᱥᱮᱡ ᱱᱚᱣᱟ ᱫᱚ ᱵᱚᱞᱮ ᱱᱚᱣᱟ ᱪᱟᱥ ᱟᱵᱟᱫ ᱤᱭᱟᱹ ᱥᱟᱢᱴᱟᱣ ᱵᱟᱲᱟ ᱠᱟᱛᱮ ᱜᱮ ᱟᱨ ᱱᱚᱣᱟ ᱥᱚᱨᱦᱟᱭ ᱫᱚᱠᱚ ᱦᱩᱭ ᱦᱚᱪᱚᱭᱮᱫ ᱠᱟᱱᱟ᱾ ᱱᱚᱜᱼᱚ ᱱᱚᱝᱠᱟ ᱵᱟᱨ ᱨᱚᱠᱚᱢ ᱠᱚ ᱢᱮᱱᱟ᱾ ᱟᱨ ᱵᱟᱝ, ᱵᱟᱝ, ᱩᱱᱤ ᱫᱚ ᱚᱱᱟ ᱫᱚ ᱡᱤᱱᱤᱥ ᱠᱟᱱᱟ, ᱩᱱᱤᱭᱟᱜ ᱡᱟᱱᱠᱟᱨᱤ ᱨᱮᱱᱟᱜ ᱚᱵᱷᱟᱵᱽ ᱢᱮᱱᱟᱜᱼᱟ᱾ ᱚᱠᱟ ᱡᱤᱱᱤᱥᱮ ᱢᱮᱱᱫᱟ, 1857 ᱨᱮ ᱡᱤᱱᱤᱥ ᱠᱟᱱᱟ, ᱥᱤᱫᱟᱹ ᱠᱟᱹᱱᱦᱩ ᱦᱩᱞ ᱤᱭᱟᱹᱛᱮ ᱱᱚᱣᱟ ᱡᱤᱱᱤᱥ, ᱢᱤᱫᱴᱮᱱ ᱠᱟᱹᱞᱤ ᱦᱚᱸᱛᱚ ᱥᱚᱨᱦᱟᱭ ᱨᱮ ᱧᱟᱢ ᱠᱚᱣᱟ᱾ ᱮᱠᱮᱱ ᱢᱤᱫᱴᱮᱱ ᱜᱮᱠᱚ ᱥᱮᱨᱮᱧᱟ, ᱟᱥᱤᱱᱮ ᱡᱟᱭ ᱟᱭᱛᱮ ᱠᱟᱨᱛᱤᱠᱮ ᱟᱣᱟᱭ ᱟᱛᱮ᱾ ᱢᱤᱫᱴᱮᱱ ᱠᱟᱹᱞᱤ ᱛᱮᱜᱮ ᱡᱤᱱᱤᱥ ᱠᱟᱱᱟ, ᱟᱵᱚᱣᱟᱜ ᱥᱚᱨᱦᱟᱭ ᱨᱮᱱᱟᱜ ᱡᱤᱱᱤᱥ ᱠᱟᱱᱟ᱾ ᱥᱚᱨᱦᱟᱭ ᱨᱮ ᱚᱠᱟ ᱡᱤᱱᱤᱥ ᱥᱮᱨᱮᱧᱚᱜ ᱠᱟᱱᱟ, ᱢᱤᱫᱴᱮᱱ ᱥᱮᱨᱮᱧ ᱨᱮᱦᱚᱸ ᱱᱚᱣᱟ ᱥᱟᱵᱤᱛᱟᱹᱧ ᱢᱮ ᱡᱮ ᱵᱚᱞᱮ ᱠᱟᱨᱛᱤᱠ ᱨᱮᱵᱚ ᱥᱚᱨᱦᱟᱭᱚᱜ ᱠᱟᱱ ᱛᱟᱵᱚᱱᱟ᱾ ᱡᱮᱥᱮ ᱡᱟᱦᱟᱸᱭ ᱦᱚᱲ ᱵᱟᱠᱚ ᱢᱮᱱᱟ ᱡᱮ ᱱᱚᱣᱟ ᱫᱚ ᱞᱟᱵᱟᱲ ᱥᱚᱨᱦᱟᱭ ᱠᱟᱱᱟ, ᱥᱟᱹᱨᱤ ᱥᱚᱨᱦᱟᱭ ᱫᱚ ᱦᱟᱱᱟ ᱠᱟᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱥᱟᱹᱨᱤ ᱥᱚᱨᱦᱟᱭ ᱟᱨ ᱞᱟᱵᱟᱲ ᱥᱚᱨᱦᱟᱭ ᱨᱮᱱᱟᱜ ᱠᱟᱛᱷᱟ ᱚᱠᱟ ᱴᱷᱮᱡ ᱠᱚ ᱨᱚᱲ ᱠᱟᱫᱟ? ᱛᱤᱨᱮ ᱜᱚᱰ ᱨᱮᱠᱚ ᱪᱟᱞᱟᱜ ᱠᱟᱱᱟ, ᱟᱫᱚ ᱜᱚᱰ ᱨᱮ ᱟᱛᱳ ᱨᱮᱱ ᱪᱚᱲᱟ ᱠᱚ ᱡᱟᱨᱣᱟᱜᱼᱟ᱾ ᱟᱫᱚ ᱠᱚ ᱢᱮᱱᱟ, "ᱦᱮᱸᱫᱟ ᱦᱳ, ᱟᱛᱳ ᱴᱚᱞᱟ ᱨᱮ ᱪᱮᱫ ᱞᱮᱠᱟ ᱡᱟᱦᱟᱱᱟᱜ ᱜᱷᱚᱴᱱᱟ ᱛᱚ ᱵᱟᱝ ᱜᱷᱟᱴᱟᱣ ᱠᱟᱱᱟ, ᱥᱮ ᱪᱮᱫ ᱪᱚ ᱚᱱᱠᱟ ᱱᱟᱣᱟᱱ ᱠᱚ ᱵᱟᱠᱚ ᱦᱮᱡ ᱟᱠᱟᱱᱟ, ᱪᱮᱫ ᱞᱮᱠᱟ ᱥᱚᱨᱦᱟᱭ ᱫᱚ ᱥᱟᱹᱨᱤ ᱥᱚᱨᱦᱟᱭ ᱥᱮ ᱢᱟᱨᱮ ᱥᱚᱨᱦᱟᱭ, ᱢᱟᱨᱮ ᱡᱩᱛᱤ ᱥᱮ ᱱᱟᱣᱟ ᱡᱩᱛᱤ?" ᱚᱱᱠᱟᱱᱟᱜ ᱠᱟᱛᱷᱟ ᱚᱱᱟ ᱜᱚᱰ ᱨᱮᱠᱚ ᱨᱚᱲ ᱟᱠᱟᱫᱼᱟ, ᱥᱟᱹᱨᱤ ᱥᱚᱨᱦᱟᱭ ᱥᱮ ᱞᱟᱵᱟᱲ ᱥᱚᱨᱦᱟᱭ᱾ ᱢᱚᱛᱞᱚᱵ ᱫᱚ ᱞᱟᱵᱟᱲ ᱥᱚᱨᱦᱟᱭ ᱠᱷᱟᱡ ᱫᱚ ᱮᱠᱮᱱ ᱠᱚ ᱯᱩᱡᱟᱹ ᱯᱟᱴ ᱮᱱᱟ, ᱚᱱᱟ ᱨᱮᱫᱚ ᱰᱟᱝᱨᱟ ᱵᱟᱠᱚ ᱠᱷᱩᱱᱴᱟᱹᱣ ᱠᱚᱣᱟ, ᱠᱩᱲᱤ ᱠᱚᱲᱟ ᱵᱟᱠᱚ ᱮᱱᱮᱡᱼᱟ᱾ ᱡᱩᱫᱤ ᱠᱚ ᱢᱮᱱ ᱠᱷᱟᱱ ᱥᱟᱹᱨᱤ ᱥᱚᱨᱦᱟᱭ ᱠᱟᱱᱟ, ᱛᱚᱵ ᱫᱚ ᱰᱟᱝᱨᱟ ᱠᱚ ᱠᱷᱩᱱᱴᱟᱹᱣ ᱠᱚᱣᱟ, ᱠᱩᱲᱤ ᱠᱚᱲᱟ ᱢᱚᱬᱮ ᱢᱟᱦᱟ ᱫᱤᱱ ᱠᱩᱞᱦᱤ ᱨᱮᱠᱚ ᱛᱟᱦᱮᱱᱟ, ᱚᱸᱰᱮ ᱜᱮᱠᱚ ᱢᱮᱛᱟᱣ ᱠᱚᱣᱟ ᱦᱟᱲᱟᱢ ᱦᱚᱲ ᱠᱚ, "ᱢᱟ ᱛᱚᱵᱮ ᱵᱟᱹᱵᱩ, ᱵᱟᱵᱟ ᱛᱟᱠᱚ ᱞᱩᱛᱩᱨ ᱠᱚᱫᱚ ᱴᱷᱤᱯᱤ ᱠᱟᱜ ᱯᱮ᱾" ᱟᱨ ᱠᱚᱲᱟ ᱜᱤᱫᱽᱨᱟᱹ ᱠᱚᱦᱚᱸ ᱭᱟ ᱡᱷᱟᱹᱱᱴᱤ ᱦᱟᱱᱟ ᱥᱟ ᱜᱮ ᱡᱷᱟᱹᱱᱴᱤ ᱱᱚᱣᱟ ᱥᱟ ᱫᱚ ᱵᱟᱝ᱾ ᱚᱱᱟ ᱠᱟᱱᱟ ᱥᱟᱹᱨᱤ ᱥᱚᱨᱦᱟᱭ᱾ ᱟᱫᱚ ᱡᱟᱦᱟᱸᱭ ᱦᱚᱲ ᱵᱟᱝ ᱤᱭᱟᱹ ᱠᱟᱛᱮ ᱢᱤᱫᱴᱮᱱ ᱠᱟᱹᱞᱤ ᱨᱮ ᱚᱠᱚᱭ ᱨᱮ ᱡᱮᱭᱥᱮ ᱱᱤᱛᱚᱜ ᱱᱩᱭ ᱟᱵᱚᱨᱮᱱ ᱪᱤᱞᱤ ᱠᱚ ᱢᱮᱛᱟᱭᱟ, ᱥᱟᱞᱠᱷᱟᱱ ᱢᱩᱨᱢᱩ, ᱩᱱᱤ ᱵᱟᱭ ᱢᱮᱱᱫᱟ ᱡᱤᱱᱤᱥ ᱠᱟᱱᱟ ᱵᱟᱝ, ᱟᱫᱚ ᱦᱟᱺᱰᱤ ᱵᱚᱫᱚᱞ ᱫᱚ ᱵᱚᱞᱮ ᱫᱟᱜ ᱪᱚᱰᱚᱨ᱾ ᱚᱱᱟ ᱫᱚ ᱟᱭᱟᱜ ᱢᱚᱱ ᱜᱟᱱᱟ ᱠᱟᱱᱟ᱾ ᱟᱫᱚ ᱚᱱᱠᱟ ᱜᱮ ᱟᱵᱚᱣᱟᱜ ᱨᱮᱦᱚᱸ ᱚᱠᱚᱭᱴᱟᱜ ᱪᱚᱭ ᱚᱞ ᱠᱮᱫᱟ, ᱵᱟᱝ ᱱᱤᱛᱚᱜ ᱫᱚ ᱱᱚᱣᱟ ᱤᱭᱟᱹᱛᱮ ᱱᱚᱝᱠᱟᱭᱮᱱᱟ᱾ ᱢᱤᱫᱴᱮᱱ ᱜᱟᱱ ᱦᱚᱸ ᱡᱩᱫᱤ ᱥᱟᱹᱵᱤᱛ ᱞᱮᱠᱷᱟᱱ ᱡᱮ ᱵᱚᱞᱮ ᱥᱚᱨᱦᱟᱭ ᱫᱚ ᱱᱚᱣᱟ ᱠᱟᱨᱚᱱ ᱛᱮ ᱠᱟᱱᱟ, ᱢᱤᱫᱴᱮᱱ ᱥᱚᱨᱦᱟᱭ ᱠᱟᱹᱞᱤ ᱨᱮᱦᱚᱸ ᱵᱟᱢ ᱧᱟᱢᱟ ᱡᱮ ᱵᱚᱞᱮ ᱵᱟᱝ ᱠᱟᱨᱛᱤᱠ ᱨᱮᱵᱚ ᱥᱚᱨᱦᱟᱭᱚᱜ᱾ ᱟᱪᱪᱷᱟ, ᱱᱤᱛ ᱠᱟᱛᱮ ᱧᱮᱞᱚᱜᱚᱜ ᱠᱟᱱᱟ ᱵᱚᱞᱮ ᱵᱟᱡᱟᱨ ᱨᱮ ᱮᱠ ᱫᱤᱵᱚᱥᱤ ᱥᱚᱨᱦᱟᱭ ᱥᱮ ᱱᱚᱣᱟ ᱢᱮᱱ ᱠᱮᱭᱟ ᱥᱚᱨᱦᱟᱭ ᱢᱤᱞᱚᱱ ᱥᱚᱢᱟᱨᱳᱦ, ᱢᱟᱨᱟᱝ ᱫᱟᱹᱭ ᱥᱚᱨᱦᱟᱭ, ᱟᱨ ᱥᱮ ᱥᱚᱨᱦᱟᱭ ᱱᱚᱣᱟ ᱟᱛᱟᱝ ᱫᱟᱨᱟᱢ ᱥᱚᱨᱦᱟᱭ, ᱱᱚᱜᱼᱚ ᱱᱚᱝᱠᱟᱱᱟᱜ ᱥᱚᱨᱦᱟᱭ ᱧᱮᱞᱚᱜᱚᱜ ᱠᱟᱱᱟ᱾ ᱟᱫᱚ ᱟᱵᱚᱣᱟᱜ ᱥᱚᱨᱦᱟᱭ ᱢᱟᱠᱚ ᱢᱮᱱᱟ ᱢᱚᱬᱮ ᱫᱤᱱ ᱨᱮᱭᱟᱜ ᱥᱮ ᱢᱮᱛᱟᱜ ᱢᱮ ᱥᱟᱛ ᱫᱤᱱ ᱨᱮᱭᱟᱜ ᱦᱚᱸᱠᱚ ᱢᱮᱱᱟ ᱟᱫᱚᱢ ᱟᱫᱚᱢ ᱦᱚᱲ ᱢᱟ᱾ ᱟᱫᱚ ᱱᱚᱣᱟ ᱢᱤᱫ ᱫᱤᱱ ᱨᱮᱫᱚ ᱪᱤᱠᱟᱹ ᱠᱟᱛᱮ ᱥᱚᱢᱵᱷᱚᱵ ᱦᱩᱭᱩᱜ ᱠᱟᱱᱟ ᱱᱤᱛᱚᱜ ᱵᱟᱡᱟᱨ ᱨᱮ? ᱚᱱᱟ ᱫᱚ ᱥᱚᱨᱦᱟᱭ ᱫᱚ ᱵᱟᱝ ᱠᱟᱱᱟ᱾ ᱚᱱᱟ ᱫᱚ ᱡᱟᱦᱟᱱ ᱟᱹᱛᱩ ᱫᱚ ᱵᱟᱝ ᱠᱟᱱᱟ, ᱥᱚᱢᱟᱡᱽ ᱫᱚ ᱵᱟᱝ ᱠᱟᱱᱟ᱾ ᱦᱟᱸᱰᱮ ᱱᱟᱰᱮᱱ ᱠᱷᱚᱡ ᱠᱚ ᱦᱮᱡ ᱠᱟᱱᱟ, ᱡᱮᱭᱥᱮ ᱥᱠᱩᱞ ᱜᱤᱫᱽᱨᱟᱹ ᱠᱚ ᱵᱮᱱᱟᱣ ᱮᱫᱟ᱾ ᱟᱫᱚ ᱩᱱᱠᱩ ᱫᱚ ᱢᱤᱫᱴᱮᱱ ᱯᱚᱨᱚᱵᱽ ᱨᱮᱱᱟᱜ ᱯᱷᱚᱨᱢᱟᱞᱤᱴᱤ ᱞᱮᱠᱟ, ᱢᱤᱞᱚᱱ ᱥᱚᱢᱢᱮᱞᱚᱱ ᱞᱮᱠᱟ ᱠᱚ ᱦᱩᱭ ᱦᱚᱪᱚᱭᱮᱫᱟ᱾ ᱦᱮᱸ ᱡᱮ ᱚᱱᱟ ᱫᱚ ᱥᱚᱨᱦᱟᱭ ᱨᱮᱫᱚ ᱵᱟᱝ ᱠᱟᱱᱟ᱾ ᱢᱮᱱᱠᱷᱟᱱ ᱩᱱᱠᱩ ᱫᱚ ᱟᱵᱚᱣᱟᱜ ᱟᱞᱚ ᱟᱹᱨᱤᱪᱟᱹᱞᱤ ᱟᱫᱚᱜ ᱭᱟ ᱟᱠᱚ ᱠᱩᱥᱤ ᱠᱚ ᱢᱟᱱᱟᱣ, ᱚᱱᱟ ᱞᱮᱠᱟᱨᱮ ᱩᱱᱠᱩ ᱫᱚ ᱚᱠᱟᱨᱮ ᱵᱟᱡᱟᱨ ᱨᱮ ᱢᱮᱱᱟᱜ ᱠᱚ ᱭᱟ ᱥᱠᱩᱞ ᱜᱤᱫᱽᱨᱟᱹ ᱠᱚ, ᱚᱱᱟ ᱤᱭᱟᱹᱛᱮ ᱚᱱᱟ ᱫᱚ ᱢᱤᱞᱚᱱ ᱥᱚᱢᱢᱮᱞᱚᱱ ᱠᱚ ᱦᱩᱭ ᱦᱚᱪᱚᱭᱮᱫᱟ᱾ ᱢᱤᱫᱴᱮᱱ ᱟᱵᱚᱣᱟᱜ ᱟᱹᱨᱤᱪᱟᱹᱞᱤ ᱟᱠᱚ ᱠᱚ ᱢᱟᱱᱟᱣ ᱮᱫᱟ᱾ ᱚᱱᱟ ᱫᱚ ᱟᱹᱛᱩ ᱫᱚ ᱵᱟᱝ ᱠᱟᱱᱟ, ᱚᱱᱟ ᱫᱚ ᱥᱚᱨᱦᱟᱭ ᱫᱚ ᱵᱟᱝ ᱠᱚᱱᱴᱤᱱᱤᱭᱩᱜᱼᱟ᱾ ᱚᱸᱰᱮ ᱢᱮᱱᱟ ᱜᱟᱹᱭ ᱚᱠᱟ ᱨᱮᱠᱚ ᱡᱟᱜᱟᱣ ᱠᱚᱣᱟ? ᱪᱤᱠᱟᱹᱛᱮ ᱮᱦᱚᱵ ᱮᱱᱟ ᱵᱟᱦᱟ? ᱪᱤᱠᱟᱹᱛᱮ ᱮᱦᱚᱵ ᱮᱱᱟ ᱥᱚᱦᱨᱟᱭ? ᱱᱚᱣᱟ ᱵᱟᱨᱮᱛᱮ ᱞᱟᱹᱭ ᱟᱵᱚᱱᱟ ᱢᱟᱱᱚᱛᱟᱱ ᱤᱡᱷᱟᱹᱨ ᱟᱠᱚ ᱟᱠᱚᱣᱟᱜ ᱵᱚᱞᱮ ᱟᱞᱮ ᱫᱚᱞᱮ ᱦᱚᱲ ᱠᱟᱱᱟ, ᱟᱞᱮᱭᱟᱜ ᱯᱚᱨᱚᱵᱽ ᱫᱚ ᱱᱚᱣᱟ ᱠᱟᱱᱟ᱾ ᱚᱱᱟ ᱤᱭᱟᱹᱛᱮ ᱩᱱᱠᱩ ᱫᱚ ᱦᱟᱸᱰᱮ ᱱᱟᱰᱮ ᱠᱷᱚᱱ ᱡᱟᱨᱣᱟ ᱠᱟᱛᱮ ᱮᱠᱮᱱ ᱢᱤᱫᱴᱮᱱ ᱯᱷᱚᱨᱢᱟᱞᱤᱴᱤ ᱚᱱᱟ ᱠᱚ ᱱᱤᱵᱷᱟᱣ ᱮᱫᱟ ᱵᱚᱞᱮ ᱵᱟᱝ, ᱱᱚᱣᱟ ᱫᱚ ᱥᱚᱦᱨᱟᱭ ᱢᱤᱫᱴᱮᱱ ᱦᱩᱭᱩᱜ ᱠᱟᱱᱟ᱾ ᱟᱪᱪᱷᱟ, ᱢᱤᱫ ᱵᱟᱨ ᱡᱟᱭᱜᱟ ᱨᱮ ᱱᱚᱝᱠᱟ ᱦᱚᱸ ᱧᱮᱞ ᱟᱠᱟᱱᱟ, ᱵᱚᱞᱮ ᱥᱚᱨᱦᱟᱭ ᱠᱚ ᱦᱩᱭ ᱩᱱᱤᱭᱟᱜ ᱯᱟᱥᱮ ᱛᱷᱚᱲᱟ ᱤᱱᱴᱟᱨᱵᱷᱤᱭᱩ ᱦᱩᱭᱩᱜ ᱠᱟᱱ ᱛᱟᱭᱟ, ᱚᱠᱟ ᱤᱭᱩᱴᱤᱭᱩᱵᱟᱨ ᱠᱚ ᱦᱮᱡ ᱟᱠᱟᱱᱟ᱾ ᱯᱩᱡᱟᱹ ᱯᱟᱴ ᱵᱟᱲᱟ ᱠᱮᱫᱟ ᱠᱚ᱾ ᱚᱱᱟ ᱤᱭᱟᱹᱛᱮ ᱟᱫᱚ ᱱᱤᱛ ᱚᱱᱟ ᱡᱟᱭᱜᱟ ᱨᱮ ᱦᱟᱹᱠᱩ ᱛᱷᱚᱲᱟ ᱵᱤᱞᱚᱢ ᱧᱚᱜ ᱠᱟᱫᱟ᱾ ᱚᱱᱠᱟ ᱧᱮᱞ ᱟᱠᱟᱱᱟ᱾ ᱟᱨ ᱮᱴᱟᱜ ᱫᱚ ᱪᱮᱫ ᱤᱧ ᱫᱤᱥᱟᱹᱭᱟ, ᱟᱨ ᱥᱮ ᱞᱟᱹᱭ ᱩᱛᱟᱹᱨᱟᱢ ᱠᱟᱹᱱᱟᱹᱧ, ᱱᱚᱣᱟ ᱫᱚ ᱱᱚᱜᱼᱚᱭ ᱨᱟᱡᱮᱱᱫᱨᱚ ᱥᱴᱮᱰᱤᱭᱟᱢ ᱨᱮᱠᱚ ᱢᱟᱱᱟᱣ ᱞᱮᱫᱟ ᱥᱚᱨᱦᱟᱭ᱾ ᱟᱫᱚ ᱚᱠᱟ ᱫᱤᱱ ᱠᱟᱞᱚᱢ ᱠᱚ ᱜᱚᱰ ᱞᱮᱫ, ᱚᱱᱟ ᱜᱚᱰ ᱴᱟᱺᱰᱤ ᱴᱷᱮᱡ ᱜᱮ ᱱᱤᱛᱚᱜ ᱦᱟᱹᱠᱩ ᱠᱚ ᱟᱹᱠᱷᱨᱤᱧᱮᱫ ᱠᱚᱣᱟ᱾ ᱟᱫᱚ ᱪᱮᱫ ᱟᱵᱚᱣᱟᱜ ᱜᱚᱰ ᱴᱟᱺᱰᱤ ᱫᱚ ᱵᱚᱞᱮ ᱱᱚᱝᱠᱟ ᱡᱟᱦᱟᱸ ᱢᱟᱱ ᱛᱟᱦᱟᱸ ᱵᱮᱱᱟᱣ ᱢᱮ, ᱥᱮ ᱵᱚᱞᱮ ᱱᱚᱝᱠᱟ ᱟᱵᱚᱣᱟᱜ ᱡᱮ ᱤᱭᱟᱹ ᱢᱮᱱᱟᱜᱼᱟ, ᱡᱟᱦᱟᱱᱟᱜ ᱵᱤᱫᱷᱤ ᱵᱤᱫᱷᱟᱱ ᱨᱩᱯ ᱛᱮ ᱚᱸᱰᱮ ᱵᱚᱞᱮ ᱜᱚᱰ ᱴᱟᱺᱰᱤ ᱫᱚ ᱥᱛᱷᱟᱯᱤᱛᱚᱜ ᱠᱟᱱᱟ? ᱵᱚᱞᱮ ᱟᱵᱚᱣᱟᱜ ᱫᱚ ᱪᱮᱫ ᱠᱟᱱᱟ, ᱜᱚᱰ ᱴᱟᱺᱰᱤ ᱫᱚ ᱡᱟᱦᱟᱱ ᱟᱵᱚᱣᱟᱜ ᱫᱚ ᱯᱷᱤᱠᱥ ᱫᱚ ᱵᱟᱝ ᱠᱟᱱᱟ᱾ ᱜᱚᱰ ᱴᱟᱺᱰᱤ ᱫᱚ ᱦᱟᱸᱰᱮ ᱱᱟᱰᱮ ᱠᱚ ᱢᱟᱱᱟᱣ ᱫᱟᱲᱮᱭᱟᱜᱼᱟ᱾ ᱜᱚᱰ ᱴᱟᱺᱰᱤ ᱢᱤᱱᱥ ᱫᱚ ᱪᱮᱫ ᱠᱟᱱᱟ? ᱜᱚᱰ ᱢᱚᱛᱞᱚᱵ ᱪᱟᱸᱫᱚ᱾ ᱟᱫᱚ ᱪᱟᱸᱫᱚ ᱫᱚ ᱡᱟᱦᱟᱸ ᱴᱷᱮᱡ ᱜᱮ ᱢᱮᱱᱟᱭᱟ᱾ ᱚᱱᱟ ᱤᱭᱟᱹᱛᱮ ᱴᱚᱞᱟ ᱨᱮᱢ ᱧᱮᱞ ᱟᱠᱟᱫ ᱠᱷᱟᱡ, ᱡᱟᱦᱟᱸ ᱟᱛᱳ ᱨᱮ ᱚᱠᱚᱭ ᱫᱚ ᱫᱟᱹᱠᱷᱤᱱ ᱥᱮᱫ ᱨᱮ ᱜᱚᱰ ᱠᱮᱫᱟ, ᱚᱠᱚᱭ ᱫᱚ ᱵᱟᱹᱭᱦᱟᱹᱲ ᱨᱮᱠᱚ ᱜᱚᱰ ᱠᱮᱫᱟ, ᱚᱸᱰᱮ ᱫᱚ ᱡᱤᱱᱤᱥ ᱠᱟᱱᱟ, ᱜᱚᱰ ᱴᱟᱺᱰᱤ ᱫᱚ ᱡᱟᱦᱟᱱ ᱟᱵᱚᱣᱟᱜ ᱫᱚ ᱚᱱᱠᱟ ᱡᱟᱦᱮᱨ ᱞᱮᱠᱟ ᱫᱚ ᱵᱟᱝ ᱠᱟᱱᱟ, ᱥᱩᱱᱤᱞ ᱦᱮᱢᱵᱨᱚᱢ ᱥᱟᱦᱮᱵᱟᱜ᱾ ᱞᱮᱠᱟ ᱫᱚ ᱵᱟᱝ ᱠᱟᱱᱟ᱾ ᱟᱫᱚ ᱚᱱᱟ ᱤᱭᱟᱹᱛᱮ ᱚᱱᱟ ᱫᱚ ᱡᱟᱦᱟᱸ ᱴᱷᱮᱡ ᱜᱮᱢ ᱜᱚᱰ ᱫᱟᱲᱮᱭᱟᱜᱼᱟ᱾ ᱠᱟᱹᱢᱤ ᱨᱮᱜᱮ ᱢᱮᱱᱟᱭᱟ᱾ ᱚᱱᱟ ᱨᱮᱫᱚ ᱡᱟᱦᱟᱱ ᱤᱭᱟᱹ ᱫᱚ ᱜᱩᱨᱩ ᱵᱟᱵᱟ ᱠᱟᱱ ᱛᱮᱠᱚ ᱠᱩᱞᱤᱭᱮᱫᱮ ᱠᱟᱱᱟ᱾ ᱟᱨ ᱱᱚᱣᱟ ᱫᱚ ᱦᱟᱸᱜ ᱵᱚᱱ ᱧᱮᱞᱟ, ᱤᱭᱩᱴᱤᱭᱩᱵ ᱨᱮᱵᱚᱱ ᱧᱮᱞᱟ, ᱞᱟᱹᱴᱩ ᱢᱳᱵᱟᱭᱤᱞ ᱨᱮ ᱦᱟᱸᱜ ᱧᱮᱞᱚᱜᱚᱜᱼᱟ᱾ ᱰᱟᱱᱴᱟ ᱫᱚᱱ ᱠᱚ, ᱟᱨ ᱥᱮ ᱠᱷᱩᱱᱴᱟᱹᱣ ᱠᱚ, ᱟᱨ ᱟᱹᱰᱤ ᱰᱷᱮᱨ ᱡᱤᱱᱤᱥ ᱱᱚᱜᱼᱚ ᱱᱚᱝᱠᱟᱱᱟᱜ ᱥᱚᱨᱦᱟᱭ ᱨᱮᱭᱟᱜ ᱡᱚ ᱠᱟᱨᱭᱚᱠᱨᱚᱢ ᱛᱟᱦᱮᱱ ᱠᱟᱱᱟ, ᱡᱚᱛᱚ ᱫᱤᱱ ᱨᱮᱭᱟᱜ ᱜᱮ ᱵᱷᱮᱜᱟᱨ ᱵᱷᱮᱜᱟᱨ ᱠᱟᱹᱢᱤ ᱦᱚᱨᱟ ᱠᱚ ᱛᱟᱦᱮᱱ ᱠᱟᱱᱟ, ᱚᱱᱟ ᱠᱚ ᱰᱷᱮᱨ ᱛᱮ ᱟᱫ ᱪᱟᱞᱟᱜ ᱠᱟᱱᱟ᱾ ᱟᱫᱚ ᱚᱱᱟ ᱠᱚ ᱵᱟᱧᱪᱟᱣ ᱞᱟᱹᱜᱤᱫ ᱵᱚᱞᱮ ᱟᱵᱚ ᱪᱮᱫ ᱞᱮᱠᱟ ᱵᱚᱱ ᱯᱟᱦᱟᱞ ᱞᱮᱠᱷᱟᱡ ᱵᱚᱞᱮ ᱚᱱᱟ ᱠᱚ ᱵᱟᱧᱪᱟᱣ ᱛᱟᱦᱮᱱᱟ? ᱚᱱᱟ ᱠᱚᱫᱚ ᱪᱮᱫ ᱠᱟᱱᱟ, ᱚᱱᱟ ᱫᱚ ᱡᱤᱱᱤᱥ ᱠᱟᱱᱟ, ᱱᱚᱝᱠᱟ ᱥᱚᱢᱢᱮᱞᱚᱱ ᱠᱟᱛᱮ ᱫᱚ ᱵᱟᱝ ᱦᱩᱭᱩᱜᱼᱟ᱾ ᱚᱱᱟ ᱫᱚ ᱢᱤᱢᱤᱫ ᱜᱚᱴᱮᱱ ᱟᱯᱱᱟᱨ ᱟᱛᱳ ᱨᱮᱜᱮ ᱡᱤᱢᱢᱮᱣᱟᱨᱤ ᱠᱟᱛᱮ ᱟᱢ ᱨᱮᱱ ᱟᱛᱳ ᱨᱮᱱ ᱜᱤᱫᱽᱨᱟᱹ ᱵᱟᱨᱭᱟᱢ ᱪᱮᱫ ᱟᱫᱮ ᱠᱷᱟᱡ, ᱚᱱᱟ ᱠᱷᱚᱡ ᱜᱮ ᱯᱷᱟᱥᱴᱟᱜᱼᱟ᱾ ᱟᱨᱮᱢ ᱢᱮᱱᱟ ᱵᱟᱝ ᱥᱚᱢᱢᱮᱞᱚᱱ ᱤᱭᱟᱹ ᱠᱟᱛᱮ ᱦᱩᱭᱩᱜᱼᱟ ᱥᱮ ᱱᱚᱝᱠᱟᱭᱟᱵᱚᱱ, ᱚᱱᱠᱟ ᱛᱮᱫᱚ ᱵᱟᱝ ᱦᱩᱭᱩᱜᱼᱟ᱾ ᱚᱱᱟ ᱫᱚ ᱡᱚᱛᱚ ᱦᱚᱲ ᱟᱯᱟᱱ ᱟᱹᱯᱤᱱ ᱟᱛᱳ ᱨᱮ ᱡᱤᱢᱢᱮᱣᱟᱨᱤ ᱦᱟᱛᱟᱣ ᱦᱩᱭᱩᱜᱼᱟ᱾ ᱟᱛᱳ ᱨᱮᱢ ᱨᱟᱠᱟᱵ ᱞᱮᱠᱷᱟᱡ ᱜᱮ ᱫᱤᱥᱚᱢ ᱵᱟᱧᱪᱟᱜᱼᱟ᱾ ᱭᱟᱱᱤ ᱵᱚᱞᱮ ᱡᱚᱛᱚ ᱦᱚᱲ ᱫᱟᱸᱫᱚᱜ ᱦᱩᱭᱩᱜᱼᱟ᱾ ᱫᱟᱸᱫᱚᱜ ᱦᱩᱭᱩᱜᱼᱟ᱾ ᱟᱨ ᱟᱯᱟᱱ ᱟᱹᱯᱤᱱ ᱜᱤᱫᱟᱹᱨ ᱯᱤᱫᱟᱹᱨ ᱠᱚ ᱵᱚᱞᱮ ᱩᱱᱠᱩ ᱠᱚ ᱚᱱᱟ ᱠᱚ ᱥᱤᱠᱷᱟᱹᱣ ᱠᱚ ᱦᱩᱭᱩᱜᱼᱟ, ᱵᱚᱞᱮ ᱟᱵᱚᱣᱟᱜ ᱟᱹᱨᱤᱪᱟᱹᱞᱤ ᱱᱚᱝᱠᱟ ᱠᱟᱱᱟ, ᱛᱚᱵᱮ ᱟᱹᱱᱤᱡ ᱜᱮ ᱟᱵᱚᱣᱟᱜ ᱟᱹᱨᱤᱪᱟᱹᱞᱤ ᱵᱟᱧᱪᱟᱜᱼᱟ᱾ ᱥᱮ ᱪᱮᱫ ᱞᱮᱠᱟ? ᱦᱮᱸ᱾ ᱟᱫᱚ ᱱᱚᱜᱼᱚᱭ ᱤᱧ ᱥᱚᱸᱜᱮ ᱛᱮ ᱛᱟᱦᱮᱸ ᱠᱟᱱᱟ ᱥᱩᱱᱤᱞ ᱦᱮᱢᱵᱨᱚᱢ, ᱠᱟᱨᱟᱢ ᱜᱩᱨᱩ, ᱟᱨ ᱱᱚᱜᱼᱚᱭ ᱥᱚᱨᱦᱟᱭ ᱵᱟᱵᱚᱫ ᱰᱷᱮᱨ ᱛᱮᱫ ᱵᱚᱱ ᱵᱟᱰᱟᱭ ᱠᱮᱫᱟ, ᱵᱚᱞᱮ ᱚᱠᱟ ᱱᱤᱛᱚᱜ ᱟᱭᱢᱟ ᱦᱚᱲᱟᱜ ᱢᱚᱱᱮ ᱨᱮ ᱚᱠᱟ ᱪᱷᱚ ᱯᱟᱸᱪ ᱪᱟᱞᱟᱜ ᱠᱟᱱ ᱛᱟᱦᱮᱸᱫ᱾ ᱟᱫᱚ ᱡᱩᱫᱤ ᱛᱮᱦᱮᱧᱟᱜ ᱵᱷᱤᱰᱤᱭᱳ ᱯᱮ ᱠᱩᱥᱤᱭᱟᱫᱟ ᱟᱨ ᱥᱮ ᱮᱱᱛᱮ ᱵᱟᱯᱮ ᱠᱩᱥᱤᱭᱟᱜ ᱠᱷᱟᱡ, ᱡᱩᱫᱤ ᱯᱮ ᱠᱩᱥᱤᱭᱟᱜ ᱠᱷᱟᱡ ᱫᱚ ᱮᱱᱛᱮ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱡ ᱫᱚ ᱰᱤᱥᱞᱟᱭᱤᱠ ᱯᱮ᱾ ᱟᱨ ᱟᱯᱮᱭᱟᱜ ᱢᱚᱱᱮ ᱨᱮ ᱡᱟᱦᱟᱱᱟᱜ ᱠᱟᱛᱷᱟ ᱢᱮᱱᱟᱜ ᱠᱷᱟᱡ ᱚᱱᱟ ᱤᱧ ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱵᱷᱤᱰᱤᱭᱳ ᱚᱫᱷᱤᱠ ᱥᱮ ᱚᱫᱷᱤᱠ ᱯᱟᱥᱱᱟᱣ ᱛᱟᱵᱚᱱ ᱯᱮ, ᱮᱱᱛᱮ ᱥᱮᱭᱟᱨ ᱛᱟᱵᱚᱱ ᱯᱮ᱾ ᱢᱟ ᱛᱚᱵᱮ ᱧᱟᱯᱟᱢ ᱵᱚᱱ ᱦᱟᱸᱜ ᱞᱟᱦᱟ ᱥᱮᱱᱟᱜ ᱵᱷᱤᱰᱤᱭᱳ ᱨᱮ᱾ ᱛᱟᱵ ᱛᱟᱠ ᱠᱮ ᱞᱤᱭᱮ ᱡᱚᱭ ᱦᱤᱱᱫ, ᱵᱚᱱᱫᱮ ᱢᱟᱛᱚᱨᱚᱢ᱾